ᱴᱷᱤᱠ ᱜᱮᱠᱚ ᱢᱮᱱ ᱠᱟᱜᱼᱟ ᱵᱚᱭᱦᱟ, ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱥᱟᱹᱨᱤᱭᱟ, ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱥᱟᱹᱨᱤᱭᱟ, ᱢᱟᱭᱟᱝ ᱦᱟᱹᱴᱤᱧ ᱵᱚᱭᱦᱟ ᱫᱩᱞᱟᱹᱲ ᱟᱹᱰᱤ ᱱᱟᱯᱟᱭᱟ᱾ ᱢᱮᱱᱠᱷᱟᱱ ᱵᱚᱭᱦᱟ, ᱛᱤᱦᱤᱧ ᱱᱚᱣᱟ ᱥᱚᱝᱥᱟᱨ ᱨᱮ ᱢᱟᱭᱟᱝ ᱦᱟᱹᱴᱤᱧ ᱵᱚᱭᱦᱟ ᱫᱩᱞᱟᱹᱲ ᱥᱩᱞᱩᱠ ᱥᱟᱹᱜᱟᱹᱭ ᱫᱚ ᱵᱟᱹᱱᱩᱜᱼᱟ᱾ ᱡᱟᱦᱟᱸ ᱫᱚ ᱢᱤᱫ ᱞᱟᱡ ᱨᱮᱠᱤᱱ ᱥᱟᱦᱚᱵ ᱞᱮᱱᱟ ᱵᱚᱭᱦᱟ, ᱢᱮᱱᱠᱷᱟᱱ ᱱᱚᱣᱟ ᱥᱚᱝᱥᱟᱨ ᱨᱮᱫᱚ ᱵᱟᱹᱠᱤᱱ ᱥᱟᱦᱚᱵ ᱠᱟᱱᱟ᱾ ᱟᱫᱚ ᱵᱚᱭᱦᱟ, ᱱᱚᱝᱠᱟ ᱫᱚ ᱪᱮᱫᱟᱜ ᱦᱩᱭᱩᱜ ᱠᱟᱱᱟ? ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱵᱚᱭᱦᱟ ᱢᱤᱫᱴᱮᱡ ᱦᱚᱲ ᱥᱤᱭᱳᱜ ᱮ ᱡᱚᱲᱟᱣ ᱟᱠᱟᱫ ᱛᱟᱦᱮᱱᱟ᱾ ᱟᱫᱚ ᱵᱚᱭᱦᱟ ᱵᱟᱨᱟᱵᱟᱹᱨᱤ ᱜᱟᱱᱮ ᱥᱤ ᱠᱮᱫᱟ, ᱟᱨ ᱵᱟᱨᱟᱵᱟᱹᱨᱤ ᱥᱤ ᱠᱟᱛᱮ ᱢᱤᱫᱴᱮᱡ ᱰᱟᱝᱨᱟ ᱫᱚᱭ ᱵᱩᱨᱩᱝ ᱮᱱ ᱛᱟᱭᱟ᱾ ᱟᱫᱚ ᱵᱚᱭᱦᱟᱭ ᱵᱩᱨᱩᱝ ᱮᱱ ᱠᱷᱟᱡ ᱫᱚ ᱩᱱᱤ ᱦᱚᱲ ᱫᱚ ᱩᱱᱤ ᱰᱟᱝᱨᱟ ᱵᱮᱨᱮᱫᱮ ᱞᱟᱹᱜᱤᱫ ᱠᱟᱡᱟᱠ ᱮ ᱠᱩᱨᱩᱢᱩᱴᱩᱭᱮᱫᱟ᱾ ᱢᱮᱱᱠᱷᱟᱱ ᱵᱚᱭᱦᱟ ᱮᱱ ᱨᱮᱦᱚᱸ ᱩᱱᱤ ᱰᱟᱝᱨᱟ ᱵᱟᱭ ᱵᱮᱨᱮᱫ ᱠᱟᱱᱟ᱾ ᱟᱫᱚ ᱵᱚᱭᱦᱟ ᱵᱟᱭ ᱵᱮᱨᱮᱫ ᱠᱟᱱ ᱠᱷᱟᱡ ᱫᱚ ᱩᱱᱤ ᱦᱚᱲᱮ ᱨᱟᱸᱜᱟᱣᱱᱟ ᱟᱨ ᱴᱷᱮᱸᱜᱟ ᱛᱮ ᱩᱱᱤ ᱰᱟᱝᱨᱟ ᱫᱟᱞ ᱮ ᱫᱟᱞ ᱠᱮᱫᱮᱭᱟ ᱵᱟᱝ, ᱠᱟᱡᱟᱠ ᱮ ᱫᱟᱞ ᱠᱮᱫᱮᱭᱟ᱾ ᱢᱮᱱᱠᱷᱟᱱ ᱵᱚᱭᱦᱟ ᱮᱱ ᱨᱮᱦᱚᱸ ᱵᱟᱭ ᱵᱮᱨᱮᱫ ᱠᱟᱱᱟ᱾ ᱟᱫᱚ ᱵᱚᱭᱦᱟ ᱠᱟᱡᱟᱠ ᱮ ᱫᱟᱞ ᱠᱮᱫᱮᱭᱟ, ᱫᱟᱞ ᱫᱟᱞ ᱛᱮ ᱩᱱᱤ ᱦᱚᱲ ᱜᱮ ᱞᱟᱸᱜᱟ ᱩᱛᱟᱹᱨ ᱮᱱᱟ᱾ ᱢᱮᱱᱠᱷᱟᱱ ᱮᱱ ᱨᱮᱦᱚᱸ ᱩᱱᱤ ᱰᱟᱝᱨᱟ ᱵᱟᱭ ᱵᱮᱨᱮᱫ ᱞᱮᱱᱟ᱾ ᱟᱫᱚ ᱵᱚᱭᱦᱟ ᱩᱱ ᱥᱚᱢᱚᱭ ᱩᱱᱤ ᱰᱟᱝᱨᱟ ᱢᱟᱨᱟᱝ ᱵᱩᱨᱩ ᱥᱤᱥᱤᱨᱡᱟᱹᱣ ᱴᱷᱮᱡ ᱮ ᱟᱨᱡᱤ ᱠᱮᱫᱟ ᱟᱨ ᱮ ᱢᱮᱛᱟᱭ ᱠᱟᱱᱟ ᱡᱮ, "ᱱᱚᱣᱟ ᱥᱚᱝᱥᱟᱨ ᱨᱮ ᱤᱧ ᱱᱚᱝᱠᱟᱱ ᱦᱚᱲ ᱴᱷᱮᱡ ᱫᱚ ᱪᱮᱫᱟᱜ ᱮᱢ ᱠᱩᱞ ᱠᱟᱫᱤᱧᱟ? ᱱᱩᱭ ᱦᱚᱲ ᱫᱚ ᱵᱟᱝ ᱫᱚ ᱢᱚᱡᱽ ᱛᱮ ᱡᱚᱢ ᱧᱩᱭ ᱤᱢᱟᱹᱧ ᱠᱟᱱ ᱟᱨ ᱫᱤᱱᱟᱹᱢ ᱦᱤᱞᱳᱜ ᱠᱟᱹᱢᱤ ᱦᱚᱪᱚᱭᱮᱫᱤᱧ ᱠᱟᱱᱟ ᱟᱨ ᱠᱟᱡᱟᱠ ᱮ ᱫᱟᱞᱮᱧ ᱠᱟᱱᱟ᱾" ᱟᱫᱚ ᱵᱚᱭᱦᱟ ᱩᱱ ᱥᱚᱢᱚᱭ ᱢᱟᱨᱟᱝ ᱵᱩᱨᱩ ᱩᱱᱤ ᱰᱟᱝᱨᱟᱭ ᱢᱮᱛᱟᱭ ᱠᱟᱱᱟ, "ᱵᱮᱴᱟ, ᱟᱢ ᱫᱚ ᱞᱟᱦᱟ ᱫᱚ ᱢᱟᱱᱣᱟ ᱡᱚᱱᱚᱢ ᱨᱮᱢ ᱛᱟᱦᱮᱸ ᱠᱟᱱᱟ, ᱵᱟᱨ ᱵᱚᱭᱦᱟ ᱵᱮᱱ ᱛᱟᱦᱮᱸ ᱠᱟᱱᱟ, ᱟᱨ ᱟᱢ ᱫᱚᱠᱚ ᱵᱟᱯᱞᱟ ᱟᱠᱟᱫ ᱢᱮ ᱛᱟᱦᱮᱱᱟ ᱟᱨ ᱜᱤᱫᱟᱹᱨ ᱯᱤᱫᱟᱹᱨ ᱦᱚᱸᱠᱚ ᱛᱟᱦᱮᱸ ᱠᱟᱱ ᱛᱟᱢᱟ, ᱟᱨ ᱟᱢ ᱠᱷᱚᱡ ᱦᱩᱰᱤᱧ ᱵᱚᱭᱦᱟ ᱢᱤᱫᱴᱮᱡ ᱮ ᱛᱟᱦᱮᱸ ᱠᱟᱱᱟ, ᱩᱱᱤ ᱫᱚ ᱰᱟᱺᱜᱩᱣᱟᱹ ᱜᱮᱭ ᱛᱟᱦᱮᱸ ᱠᱟᱱᱟ᱾ ᱟᱫᱚ ᱵᱮᱴᱟ, ᱱᱚᱣᱟ ᱥᱚᱝᱥᱟᱨ ᱨᱮ ᱡᱚᱠᱷᱚᱱ ᱟᱵᱮᱱ ᱨᱮᱱ ᱟᱭᱳ ᱟᱨ ᱵᱟᱵᱟ ᱠᱤᱱ ᱵᱚᱸᱜᱟ ᱛᱟᱞᱟᱭᱮᱱᱟ, ᱤᱱᱟᱹ ᱛᱟᱭᱚᱢ ᱠᱷᱚᱡ ᱟᱢ ᱫᱚ ᱦᱩᱰᱤᱧ ᱵᱚᱭᱦᱟ ᱠᱟᱡᱟᱠ ᱮᱢ ᱠᱚᱥᱴᱚ ᱟᱠᱟᱫᱮᱭᱟ, ᱠᱟᱡᱟᱠ ᱮᱢ ᱛᱟᱠᱞᱤᱯ ᱟᱠᱟᱫᱮᱭᱟ, ᱥᱚᱢᱚᱭ ᱨᱮ ᱡᱚᱢ ᱦᱚᱸ ᱵᱟᱯᱮ ᱮᱢᱟᱭ ᱠᱟᱱ ᱛᱟᱦᱮᱱᱟ, ᱥᱚᱢᱚᱭ ᱨᱮ ᱠᱤᱪᱨᱤᱡ ᱠᱷᱟᱹᱰᱩᱣᱟᱹᱜ ᱦᱚᱸ ᱵᱟᱯᱮ ᱮᱢᱟᱭ ᱠᱟᱱ ᱛᱟᱦᱮᱱᱟ, ᱟᱨ ᱠᱟᱡᱟᱠ ᱯᱮ ᱫᱟᱞᱮ ᱠᱟᱱ ᱛᱟᱦᱮᱱᱟ᱾ ᱵᱮᱴᱟ, ᱚᱱᱟᱛᱮ ᱚᱱᱟ ᱨᱮᱭᱟᱜ ᱠᱩᱲᱟᱹᱭ ᱜᱮᱢ ᱧᱟᱢ ᱮᱫᱟ ᱱᱤᱛᱚᱜ ᱫᱚ᱾ ᱚᱱᱟ ᱛᱮᱠᱚ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱪᱮᱫ ᱞᱮᱠᱟᱢ ᱠᱚᱨᱢᱚᱭᱮᱫᱟ ᱵᱟᱝ, ᱚᱱᱠᱟ ᱜᱮ ᱦᱩᱭᱩᱜᱼᱟ ᱟᱢ ᱥᱟᱞᱟᱜ ᱦᱚᱸ᱾ ᱡᱩᱫᱤ ᱢᱚᱡᱽ ᱟᱜ ᱮᱢ ᱠᱟᱹᱢᱤᱭᱮᱫᱟ ᱵᱚᱭᱦᱟ, ᱛᱚᱵᱮ ᱠᱷᱟᱱ ᱦᱤᱡᱩᱜ ᱠᱟᱱ ᱫᱤᱱ ᱦᱚᱸ ᱟᱢ ᱥᱟᱞᱟᱜ ᱢᱚᱡᱽ ᱜᱮ ᱦᱩᱭᱩᱜᱼᱟ, ᱟᱨ ᱡᱩᱫᱤ ᱵᱟᱹᱲᱤᱡ ᱟᱜ ᱮᱢ ᱠᱟᱹᱢᱤᱭᱮᱫᱟ ᱵᱚᱭᱦᱟ, ᱛᱚᱵᱮ ᱠᱷᱟᱱ ᱦᱤᱡᱩᱜ ᱠᱟᱱ ᱫᱤᱱ ᱦᱚᱸ ᱟᱢ ᱥᱟᱞᱟᱜ ᱵᱟᱹᱲᱤᱡ ᱜᱮ ᱦᱩᱭᱩᱜᱼᱟ᱾ ᱪᱮᱫᱟᱜ ᱥᱮ ᱮᱱᱛᱮ ᱢᱟᱨᱟᱝ ᱵᱩᱨᱩ ᱥᱤᱥᱤᱨᱡᱟᱹᱣᱤᱡ ᱫᱚ ᱥᱟᱱᱟᱢ ᱦᱚᱲᱮ ᱧᱮᱞᱮᱫ ᱵᱚᱱᱟ, ᱚᱠᱚᱭ ᱦᱚᱲ ᱪᱮᱫ ᱮ ᱠᱟᱹᱢᱤᱭᱮᱫᱟ ᱥᱮ ᱵᱟᱭ ᱠᱟᱹᱢᱤᱭᱮᱫᱟ, ᱢᱚᱡᱽ ᱟᱜ ᱮ ᱠᱟᱹᱢᱤᱭᱮᱫᱟ ᱥᱮ ᱵᱟᱹᱲᱤᱡ ᱟᱜ ᱮ ᱠᱟᱹᱢᱤᱭᱮᱫᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮᱱ ᱦᱚᱲ ᱜᱮᱥᱮ ᱟᱢ ᱫᱷᱳᱠᱟᱢ ᱮᱢ ᱫᱟᱲᱮᱣᱟᱭᱟ, ᱥᱮ ᱱᱚᱣᱟ ᱥᱚᱝᱥᱟᱨ ᱨᱮᱱ ᱦᱚᱲ ᱜᱮᱥᱮ ᱟᱢᱮᱢ ᱮᱲᱮ ᱫᱟᱲᱮᱣᱟᱭᱟ, ᱢᱮᱱᱠᱷᱟᱱ ᱢᱟᱨᱟᱝ ᱵᱩᱨᱩ ᱥᱤᱥᱤᱨᱡᱟᱹᱣᱤᱡ ᱫᱚ ᱟᱢ ᱛᱤᱥ ᱦᱚᱸ ᱵᱟᱢ ᱮᱲᱮ ᱫᱟᱲᱮᱣᱟᱭᱟ᱾ ᱥᱟᱱᱟᱢ ᱦᱚᱲᱟᱜ ᱦᱤᱥᱟᱹᱵ ᱟᱨ ᱠᱤᱛᱟᱹᱵ ᱩᱱᱤ ᱴᱷᱮᱱ ᱢᱮᱱᱟᱜᱼᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜ ᱩᱱᱟᱹᱜ ᱢᱚᱡᱟᱜ ᱠᱟᱹᱢᱤ ᱨᱮᱭᱟᱜ ᱵᱚᱱ ᱠᱩᱨᱩᱢᱩᱴᱩᱭᱟ, ᱡᱟᱛᱮ ᱡᱮᱢᱚᱱ ᱦᱤᱡᱩᱜ ᱠᱟᱱ ᱫᱤᱱ ᱦᱚᱸ ᱟᱵᱚ ᱥᱟᱞᱟᱜ ᱢᱚᱡᱟᱜ ᱜᱮ ᱦᱩᱭᱩᱜ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ᱾ ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾